ଶ୍ରୀ ଭାଗବତ ହେମ୍ବ୍ରମ, ଗ୍ରାମ ଜୁଡ଼ିଆ ବୁରୁଡ଼ି। ପ୍ରତ୍ୟେକ ଗାଁରୁ ନିଶାକୁ ନିର୍ମୂଳ ବିନାଶ କରିଦେବୁ। ᱛᱚ ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱱᱚᱣᱟ ᱥᱟᱶᱛᱟ ᱮᱵᱷᱮᱱ ᱤᱭᱩᱴᱤᱭᱩᱵᱽ ᱪᱮᱱᱮᱞ ᱯᱟᱥᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨᱤᱧ ᱪᱟᱞ ᱟᱵᱚᱱ ᱠᱟᱱᱟ᱾ ᱛᱚ ᱛᱮᱦᱮᱧ ᱱᱚᱣᱟ ᱥᱟᱶᱛᱟ ᱮᱵᱷᱮᱱ ᱤᱭᱩᱴᱤᱭᱩᱵᱽ ᱪᱮᱱᱮᱞ ᱛᱟᱞᱟᱛᱮ ᱡᱟᱦᱟᱸ ᱥᱟᱸᱫᱮᱥᱤᱧ ᱯᱟᱥᱱᱟᱣ ᱟᱵᱚᱱ ᱞᱟᱹᱜᱤᱫ, ᱚᱱᱟ ᱫᱚ ᱱᱚᱣᱟ ᱠᱟᱱᱟ, ᱡᱟᱦᱟᱸ ᱫᱚ ᱩᱲᱤᱥᱥᱟ ᱯᱚᱱᱚᱛ ᱨᱮᱱᱟᱜ ᱢᱚᱭᱩᱨᱵᱷᱚᱸᱡᱽ ᱡᱮᱞᱟ ᱨᱮᱱᱟᱜ ᱡᱟᱦᱟᱸ ᱵᱤᱡᱚᱭᱛᱚᱞᱟ ᱵᱞᱚᱠ, ᱱᱚᱣᱟ ᱵᱤᱡᱚᱭᱛᱚᱞᱟ ᱵᱞᱚᱠ ᱨᱮᱜᱮ ᱡᱟᱦᱟᱸᱭ ᱟᱵᱚ ᱥᱟᱱᱛᱟᱲ ᱠᱚ ᱢᱮᱱᱟᱜ ᱠᱚᱣᱟ ᱥᱮ ᱟᱹᱫᱤᱵᱟᱹᱥᱤ ᱠᱚ ᱢᱮᱱᱟᱜ ᱠᱚᱣᱟ, ᱱᱩᱠᱩ ᱢᱤᱫ ᱜᱟᱛᱮ ᱜᱟᱶᱛᱟ ᱥᱮ ᱥᱚᱝᱜᱚᱴᱷᱚᱱ ᱢᱤᱫᱴᱮᱱ ᱠᱚ ᱵᱮᱱᱟᱣ ᱟᱠᱟᱫᱼᱟ, ᱡᱟᱦᱟᱸ ᱫᱚ ᱱᱮᱥᱟ ᱢᱩᱠᱛᱚ ᱜᱨᱟᱢᱢᱚ ᱚᱵᱷᱤᱡᱟᱱ᱾ ᱱᱚᱣᱟ ᱱᱮᱥᱟ ᱢᱩᱠᱛᱚ ᱜᱨᱟᱢᱢᱚ ᱚᱵᱷᱤᱡᱟᱱ ᱛᱟᱞᱟᱛᱮ ᱟᱠᱚᱣᱟᱜ ᱡᱟᱦᱟᱸ ᱯᱨᱚᱛᱤᱵᱮᱥᱤ ᱡᱟᱦᱟᱸ ᱛᱤᱱᱟᱹᱜ ᱚᱧᱪᱚᱞ ᱠᱚ ᱢᱮᱱᱟᱜᱼᱟ, ᱱᱚᱣᱟ ᱠᱚᱨᱮ ᱠᱚ ᱠᱟᱹᱢᱤ ᱠᱟᱱᱟ᱾ ᱟᱹᱰᱤ ᱵᱮᱥ, ᱟᱹᱰᱤ ᱱᱟᱯᱟᱭ᱾ ᱡᱟᱦᱟᱸ ᱟᱠᱚᱣᱟᱜ ᱟᱛᱳ ᱴᱚᱞᱟ ᱢᱮᱱᱟᱜᱼᱟ, ᱱᱚᱣᱟ ᱠᱚᱨᱮ ᱠᱚ ᱠᱟᱹᱢᱤ ᱠᱟᱱᱟ, ᱡᱟᱦᱟᱸ ᱫᱚ ᱟᱵᱚᱣᱟᱜ ᱥᱟᱶᱛᱟ ᱨᱮ ᱡᱟᱦᱟᱸ ᱱᱮᱥᱟ ᱵᱚᱞᱚ ᱟᱠᱟᱱ, ᱡᱟᱦᱟᱸ ᱱᱮᱥᱟ ᱛᱮ ᱟᱵᱚ ᱵᱚᱱ ᱵᱩᱞᱩᱜ ᱠᱟᱱ, ᱛᱚᱦᱮᱞᱚᱜ ᱠᱟᱱ, ᱡᱟᱦᱟᱸ ᱨᱮ ᱟᱵᱚ ᱵᱚᱱ ᱵᱟᱹᱲᱤᱡᱚᱜ ᱠᱟᱱ, ᱛᱚ ᱱᱚᱣᱟ ᱠᱚ ᱥᱟᱶᱛᱟ ᱥᱚᱢᱟᱡᱽ ᱱᱮᱥᱟ ᱢᱩᱠᱛᱚ ᱞᱟᱹᱜᱤᱫ ᱟᱠᱚ ᱯᱚᱧᱪᱟᱭᱮᱛ ᱞᱮᱵᱮᱞ ᱠᱷᱚᱱᱟᱜ ᱵᱞᱚᱠ ᱥᱮ ᱡᱮᱞᱟ ᱥᱮ ᱯᱚᱱᱚᱛ ᱦᱟᱹᱵᱤᱡ ᱱᱚᱣᱟ ᱠᱟᱹᱢᱤ ᱠᱚ ᱞᱟᱦᱟ ᱤᱫᱤᱭᱟ ᱢᱮᱱᱛᱮ ᱠᱚ ᱞᱟᱹᱭ ᱦᱚᱪᱚ ᱟᱠᱟᱫᱼᱟ᱾ ᱛᱚ ᱟᱸᱡᱚᱢ ᱥᱟᱸᱜᱮ ᱢᱟᱵᱚᱱ, ᱥᱟᱶᱛᱮ ᱡᱟᱦᱟᱸ ᱵᱟᱭᱤᱴ ᱠᱚᱠᱚ ᱮᱢ ᱟᱠᱟᱫᱼᱟ, ᱟᱸᱡᱚᱢ ᱢᱟᱵᱚᱱ᱾ ଆପଣଙ୍କ ପରିଚୟଟା କହିବେ? ମୋ ନାଁ ରଶ୍ମିରେଖା ମହାନ୍ତ, ଆମ ଗାଁ ମଦନଶିଳା। ଏଇ ମଦ ସଚେତନତା ବାର୍ତ୍ତା ବିଷୟରେ ଟିକେ କୁହନ୍ତୁ। ଆମର ଯେଉଁ ଆଜିକାର ଯେଉଁ ଆମେ ଏଇଠି ଯେଉଁ ନିଶାମୁକ୍ତ ଯେଉଁ ଅଭିଯାନର ଏକ ବୈଠକ ବସିଥିଲୁ, ଆଜି ଆମର ଏଠି ଅନୁଷ୍ଠିତ ହେଇଛି। ସାଞ୍ଝର ମଦ ବାଡ଼ିଆ ମିଶିକିରି ଆଜି ଆମ ପଞ୍ଚମ ଦିନରେ ଏହା ପହଞ୍ଚିଛି। ଆମେ ଏଇ ନିଶାମୁକ୍ତ ଅଭିଯାନ ଏଥିପାଇଁ ମାନେ ଆମେ ପ୍ରୟାସ ଜାରି ରଖିଛୁ ଏବଂ ବୈଠକ କରୁଛୁ ଯେ ଆମର ଯେତେ ବି ସବୁ ନିଶାଗ୍ରସ୍ତ ହେଇକିରି ଆମର ସବୁ ମାନେ ଯୁବପିଢ଼ି ଏବଂ ଆମର ଯେଉଁ ଆଗାମୀ ଭବିଷ୍ୟତ ନାଗରିକମାନେ ସବୁ ନଷ୍ଟ ହେଇଯାଉଛନ୍ତି। ତ ଆମେ ସମସ୍ତେ ଯୁବମାନଙ୍କ ସହିତ ଏବଂ ପ୍ରତ୍ୟେକ SHG ମାଆମାନଙ୍କୁ ମଧ୍ୟ ନେଇକରି ଆମେ ଏଇ ପ୍ରୟାସ ଜାରି ରଖିଛୁ ଏବଂ ଏଇ ପ୍ରୟାସକୁ ଆମେ ଆମର ବଡ଼ଝରଣ GPରେ ପ୍ରତ୍ୟେକ ଗାଁରୁ, ପ୍ରତ୍ୟେକ ଗାଁରେ ଆମେ ନିଶାମୁକ୍ତ ଅଭିଯାନ ପାଳନ କରିବୁ ଏବଂ ସଚେତନ ବାର୍ତ୍ତା ଦେବୁ ସମସ୍ତଙ୍କୁ। ଏବଂ ଆମ ପଞ୍ଚାୟତ ସରିଲା ପରେ ଆମେ ବ୍ଲକକୁ ଯିବୁ, ବ୍ଲକରୁ ଡିଷ୍ଟ୍ରିକ୍ଟ, ଏହିପରି ଭାବରେ ଆମେ ସଚେତନ ବାର୍ତ୍ତା ପହଞ୍ଚାଇବୁ ଏବଂ ଏକ ସୁନ୍ଦର ଓଡ଼ିଶା ଗଠନ। ଗଠନ କରିବାରେ ଆମେ ସମସ୍ତେ ସହାୟକ ହେବୁ। ନିଶାମୁକ୍ତ ଗ୍ରାମରୁ ପଞ୍ଚାୟତ ଏବଂ ବ୍ଲକ ଏବଂ ଡିଷ୍ଟ୍ରିକ୍ଟ ସବୁ, ମାନେ ଟୋଟାଲ ଓଡ଼ିଶା ସାରା ଆମେ କେମିତି ନିଶାମୁକ୍ତ ମାନେ ଓଡ଼ିଶାକୁ ଆମେ କରିପାରିବୁ, ମାନେ ସେଇ ଓଡ଼ିଶା ମୁକ୍ତ ଅଭିଯାନରେ ଆମେ ସମସ୍ତେ ସହାୟକ ହେବୁ ଏବଂ ଆଶା କରୁଛୁ ଆମର ଏଇ ଯେଉଁ ଅଭିଯାନରେ ସମସ୍ତେ ସାମିଲ ହେବେ ଏବଂ ଆମେ ସଫଳତା ମଧ୍ୟ ପାଇପାରିବୁ। ଧନ୍ୟବାଦ ଆଜ୍ଞା। ଆପଣଙ୍କର ପରିଚୟଟା କହିଲେ ଟିକେ। ମୁଁ ଶ୍ରୀ ଭାଗବତ ହେମ୍ବ୍ରମ, ଗ୍ରାମ ଜୁଡ଼ିଆ ବରୁଡ଼ି। ଆମେ ବଡ଼ଝ ଗ୍ରାମ ପଞ୍ଚାୟତର ପ୍ରତ୍ୟେକ ଗ୍ରାମର ସଚେତନ ଯୁବକ ଏ ନିଶାମୁକ୍ତ କାର୍ଯ୍ୟକ୍ରମରେ ସମସ୍ତେ ଯୋଗ ଦେଇକି ଆଜିକା ଡେଟ୍ରେ ଧୋବାଡ଼ିଆ ଗ୍ରାମର ଏକ ଆଖଡ଼ାରେ ଆମେ ବସିଥିଲୁ। ଏଥିରେ ଆମେ ବଡ଼ଝ ଗ୍ରାମ ପଞ୍ଚାୟତରେ ପ୍ରତ୍ୟେକ ଗାଁ କଭର କରିବୁ ବୋଲି ପ୍ଲାନ୍ ରଖିଛୁ। ଗାଁରେ ଯେତିକି ଆମର ଆଦିବାସୀ ଅଶିକ୍ଷିତ ଲୋକମାନେ ନିଶାଗ୍ରସ୍ତ ହୋଇକି ସମାଜର ମୁଖ୍ୟ ସ୍ରୋତରେ ଯେହେତୁ ସେମାନେ ଯାଇପାରୁନାହାନ୍ତି, ସେମାନଙ୍କୁ କିପରି ନିଶାରୁ ଦୂରେଇ ରଖିକି ମୁଖ୍ୟ ସ୍ରୋତରେ ସାମିଲ କରିକି ଆଗାମୀ ଦିନରେ ଭଲ ପରିବେଶ ସୃଷ୍ଟି କରିକି ବଡ଼ଝ ଗ୍ରାମ ପଞ୍ଚାୟତକୁ ଉନ୍ନତ ଗ୍ରାମ ପଞ୍ଚାୟତ ଗଠନ କରିବାରେ ଆମେ ସହାୟକ ହେବୁ। ଏଥିପାଇଁ ସଂକଳ୍ପ ନେଇଛୁ ଯେ ଆମେ ବଡ଼ଝ ଗ୍ରାମ ପଞ୍ଚାୟତର ପ୍ରତ୍ୟେକ ଗାଁରୁ ଯେମିତି ନିଶାକୁ ଦୂରେଇ ଦେବୁ ଏବଂ ଭଲ ପଞ୍ଚାୟତ ଗଠନ କରିବାରେ, ନିଶାମୁକ୍ତ ପଞ୍ଚାୟତ, ଆଦର୍ଶ ପଞ୍ଚାୟତ ଗଠନ କରିବାରେ ଆମେ ସହାୟକ ହେବୁ। ଏଇ ସଚେତନତା ବାର୍ତ୍ତା ଆପଣଙ୍କର ନିଜ ପଞ୍ଚାୟତ ପାଇଁ ନା ଏହାପରେ ଆହୁରି ବାହାର ପଞ୍ଚାୟତକୁ ଯିବେ ସାର୍? ଏଥିରେ ଆମେ ଲକ୍ଷ୍ୟ ରଖିଛୁ ଯେ ପ୍ରଥମ ଆମ ପଞ୍ଚାୟତରେ ଯେତିକି ଗାଁ ଅଛି ସବୁ ଗାଁକୁ କଭରେଜ୍ କରିବୁ। ତାପରେ ଆମେ ଦେଖିବୁ ଯେ ଆମେ କେତେ ପର୍ଯ୍ୟନ୍ତ ସକ୍ସେସ୍ ହେଲୁ। ଯଦି ସଫଳ ହେଇପାରିଲୁ, ତାହେଲେ ଆମେ ପଞ୍ଚାୟତରୁ ବ୍ଲକକୁ, ବ୍ଲକରୁ ଆମେ ଡିଷ୍ଟ୍ରିକ୍ଟ ପର୍ଯ୍ୟନ୍ତ ଯିବା ପାଇଁ ଆମେ ପ୍ଲାନ୍ ରଖିଛୁ। କେବେ ପାଖରୁ ଆରମ୍ଭ କରିଛନ୍ତି ସଚେତନତା? ଡେଟ୍ଟା ଆକ୍ଚୁଆଲି ତ ମନେ ନାହିଁ, ପାଖାପାଖି ଏଇଟା ଆମର ଆଜିକା ମିଶିକି 37 ଡେଜ୍, 37 ଦିନ ହେଇଗଲାଣି ବୋଧେ। ଆଗକୁ ବି ଆମେ ପ୍ରୟାସ ରଖିବୁ ଯେ ଅତି ଉନ୍ନତମାନର ଏବଂ ସମସ୍ତଙ୍କ ସହଯୋଗ ନେଇ ଆଗକୁ ବଢ଼ିବୁ ଏବଂ ପ୍ରତ୍ୟେକ ଗାଁରୁ ନିଶାକୁ ନିର୍ମୂଳେ ବିନାଶ କରିଦେବୁ। ᱛᱚ ᱡᱩᱫᱤ ᱢᱤᱫ ᱦᱚᱲ ᱱᱤᱥᱟᱹ ᱧᱩᱭ ᱮᱦᱚᱵ ᱠᱮᱜᱼᱟ, ᱛᱚ ᱯᱨᱚᱛᱷᱚᱢ ᱫᱚ ᱟᱹᱰᱤ ᱠᱚᱢ ᱠᱚᱢ ᱛᱮᱜᱮ ᱪᱟᱹᱞᱩᱜᱼᱟ, ᱵᱟᱴ ᱥᱚᱢᱚᱭ ᱥᱮᱴᱮᱨᱚᱜᱼᱟ, ᱚᱱᱟ ᱟᱹᱰᱤ ᱡᱳᱨ ᱜᱮ ᱵᱟᱲᱦᱟᱜᱼᱟ᱾ ᱚᱲᱟᱜ ᱨᱮ ᱵᱟᱹᱭ ᱵᱟᱹᱭ ᱛᱮ ᱱᱮᱭᱟ ᱠᱷᱟᱹᱯᱟᱹᱨᱤ ᱮᱦᱚᱵᱚᱜᱼᱟ, ᱚᱵᱷᱟᱵᱽ ᱟᱱᱟᱴ ᱥᱮᱴᱮᱨᱚᱜᱼᱟ᱾ ᱦᱟᱯᱛᱟ ᱨᱮ ᱢᱤᱫ ᱫᱤᱱ ᱡᱤᱞ ᱵᱚ ᱡᱚᱢᱮᱫ ᱛᱟᱦᱮᱸ ᱠᱟᱱᱟ, ᱢᱤᱫ ᱵᱚᱸᱜᱟ ᱨᱮ ᱢᱤᱫ ᱫᱷᱟᱣ ᱜᱟᱱ ᱡᱤᱞ ᱡᱚᱢ ᱵᱟᱠᱷᱨᱟ ᱯᱩᱭᱥᱟᱹ ᱵᱟᱵᱚ ᱠᱩᱲᱟᱹᱜᱼᱟ᱾ ᱯᱨᱟᱭ ᱛᱚ ᱱᱚᱝᱠᱟ ᱦᱩᱭᱩᱜ ᱠᱟᱱᱟ, ᱡᱟᱦᱟᱸ ᱚᱲᱟᱜ ᱨᱮ ᱱᱚᱣᱟ ᱪᱟᱹᱞᱩ ᱟᱠᱟᱱᱟ᱾ ᱪᱤᱠᱟᱹᱛᱮ ᱟᱞᱮ ᱚᱲᱟᱜ ᱨᱮᱦᱚᱸ ᱦᱩᱭ ᱞᱮᱱ ᱛᱟᱦᱮᱸ ᱠᱟᱱᱟ, ᱤᱧ ᱫᱚ ᱚᱱᱠᱟᱧ ᱧᱩᱭ ᱛᱟᱦᱮᱸ ᱠᱟᱱᱟ᱾ 2021 2021 ᱥᱮ 22 ᱢᱚᱥᱤᱦᱟ ᱨᱮ ᱜᱚᱡ ᱞᱮᱱᱟ, ᱯᱟᱠᱷᱟᱯᱟᱠᱷᱤ 1.5 ᱞᱚᱠᱷᱚ ᱜᱟᱱ ᱛᱟᱹᱞᱤᱧ ᱯᱩᱭᱥᱟᱹ ᱪᱟᱞᱟᱣ ᱞᱮᱱᱟ, ᱵᱟᱹᱞᱤᱧ ᱵᱟᱧᱪᱟᱣ ᱫᱟᱲᱮᱭᱟᱜ ᱛᱟᱦᱮᱸ ᱠᱟᱱᱟ᱾ ᱛᱚ ᱚᱱᱟ ᱨᱮᱭᱟᱜ ᱯᱨᱚᱢᱟᱱ ᱦᱟᱸᱜ ᱛᱮᱦᱮᱧ ᱟᱯᱮ ᱴᱷᱮᱱ ᱵᱟᱹᱞᱤᱧ ᱮᱢ ᱫᱟᱲᱮᱭᱟᱜᱼᱟ, ᱵᱟᱴ ᱱᱚᱣᱟ ᱫᱚ ᱱᱤᱦᱟᱹᱛᱤ ᱥᱚᱛᱚ ᱠᱟᱛᱷᱟ ᱠᱟᱱᱟ᱾ ᱟᱨ ᱱᱚᱣᱟ ᱡᱟᱭᱜᱟ ᱨᱮ ᱡᱟᱦᱟᱸ ᱛᱤᱱᱟᱹᱜ ᱵᱟᱨ ᱯᱮ ᱦᱚᱲ ᱢᱮᱱᱟᱜ ᱠᱚᱣᱟ, ᱩᱱᱠᱩ ᱫᱚ ᱱᱚᱣᱟ ᱨᱮᱭᱟᱜ ᱯᱨᱚᱢᱟᱱ ᱦᱚᱸᱠᱚ ᱵᱟᱲᱟᱭ ᱟᱠᱟᱫᱼᱟ᱾ ᱛᱚ ᱛᱮᱦᱮᱧ ᱢᱟ ᱵᱟᱹᱞᱤᱧ ᱪᱷᱟᱹᱴᱭᱟᱹᱨᱮᱫ ᱠᱚᱣᱟ᱾ ᱛᱚ ᱟᱵᱚ ᱡᱩᱫᱤ ᱚᱱᱟ ᱦᱟᱺᱰᱤ ᱯᱟᱹᱣᱨᱟᱹ ᱵᱷᱟᱹᱴᱤ ᱯᱷᱳᱠᱟᱥ ᱵᱟᱝ ᱠᱟᱛᱮ ᱡᱩᱫᱤ ᱚᱞᱚᱜ ᱯᱟᱲᱦᱟᱣ ᱨᱮᱵᱚ ᱯᱷᱳᱠᱟᱥᱟ, ᱛᱚ ᱛᱮᱦᱮᱧ ᱟᱵᱚᱨᱮᱱ ᱜᱤᱫᱽᱨᱟᱹ ᱠᱚᱦᱚᱸ ᱯᱨᱟᱭ ᱛᱚ ᱵᱮᱥ ᱵᱮᱥ ᱠᱚ ᱚᱞᱚᱜᱼᱟ᱾ ᱟᱹᱞᱤᱧ ᱱᱤᱛᱚᱜ ᱞᱤᱧ ᱠᱷᱚᱡᱽ ᱠᱟᱱᱟ, ᱠᱚᱢᱤᱴᱤ ᱠᱷᱚᱡᱽ ᱠᱟᱱᱟᱭ, ᱡᱩᱫᱤ ᱱᱚᱣᱟ ᱦᱟᱭ ᱥᱠᱩᱞ ᱯᱟᱥ ᱯᱚᱨᱮ ᱡᱟᱦᱟᱸ ᱛᱤᱱᱟᱹᱜ ᱜᱤᱫᱽᱨᱟᱹ ᱚᱸᱰᱮ ᱵᱟᱝ ᱯᱮ ᱚᱞ ᱦᱚᱪᱚ ᱫᱟᱲᱮᱭᱟᱠᱚ ᱠᱟᱱ ᱛᱟᱵᱚᱱᱟ, ᱢᱚᱫᱚᱱᱥᱩᱲᱤ ᱟᱹᱛᱩ ᱠᱷᱚᱱ ᱥᱩᱢᱩᱝ ᱫᱚ ᱵᱟᱹᱞᱤᱧ ᱢᱮᱱᱟ, ᱟᱵᱚ ᱯᱚᱧᱪᱟᱭᱮᱛ ᱵᱷᱤᱛᱨᱤ ᱠᱷᱚᱱᱟᱜ ᱠᱮᱵᱚᱞ ST SC ᱵᱤᱱᱟᱹ ᱯᱚᱭᱥᱟ ᱛᱮ ᱩᱱᱠᱩ ᱯᱤᱞᱟ ᱟᱞᱮ ᱮᱢᱟᱞᱮᱯᱮ, ᱵᱷᱩᱵᱽᱱᱮᱥᱚᱨ ᱞᱮ ᱚᱞ ᱦᱚᱪᱚ ᱠᱚᱣᱟ ᱵᱤᱱᱟᱹ ᱯᱚᱭᱥᱟ ᱛᱮ᱾ ᱠᱚᱢᱯᱤᱭᱩᱴᱟᱨ ᱠᱚ ᱚᱞᱚᱜᱼᱟ, ᱵᱤᱱᱟᱹ ᱯᱚᱭᱥᱟ ᱛᱮᱠᱚ ᱚᱞᱚᱜᱼᱟ᱾ ᱤᱧᱡᱤᱱᱤᱭᱟᱨ ᱵᱮᱱᱟᱣ ᱠᱟᱛᱮ ᱠᱚ ᱩᱰᱩᱠᱚᱜᱼᱟ᱾ ᱤᱧᱡᱤᱱᱤᱭᱟᱨ ᱵᱮᱱᱟᱣ ᱠᱟᱛᱮ ᱩᱱᱠᱩ ᱯᱞᱮᱥᱢᱮᱱᱴ ᱵᱟᱠᱷᱨᱟ ᱦᱚᱸ ᱚᱸᱰᱮ ᱥᱚᱝᱥᱛᱷᱟ ᱤᱭᱟᱹ ᱫᱚᱦᱚ ᱟᱠᱟᱫᱼᱟᱭ, ᱚᱠᱟ ᱨᱮᱠᱚ ᱠᱟᱹᱢᱤᱭᱟ ᱚᱱᱟ ᱥᱚᱝᱥᱛᱷᱟ ᱦᱚᱸ ᱚᱱᱟ ᱯᱞᱮᱥᱢᱮᱱᱴ ᱮ ᱫᱚᱦᱚ ᱟᱠᱟᱫᱼᱟ ᱩᱱᱠᱩ ᱵᱟᱠᱷᱨᱟ ᱦᱚᱸ᱾ ᱨᱮᱫᱚ ᱟᱵᱚ ᱥᱟᱫᱷᱟᱨᱚᱱ ᱠᱚ ᱢᱮᱥᱟ ᱠᱟᱛᱮ ᱯᱷᱳᱱ ᱠᱚ ᱤᱱᱠᱟᱹᱱᱟᱜ ᱥᱠᱩᱞ ᱠᱚᱨᱮ ᱵᱚ ᱥᱟᱢᱵᱟᱣ ᱤᱫᱤ ᱠᱚᱣᱟ᱾ ᱦᱟᱭ ᱥᱠᱩᱞ ᱯᱟᱥ ᱜᱤᱫᱽᱨᱟᱹ ᱦᱚᱸ ᱠᱚ ᱪᱟᱞᱟᱣ ᱫᱟᱲᱮᱭᱟᱜᱼᱟ, +2 ᱯᱟᱥ ᱜᱤᱫᱽᱨᱟᱹ ᱦᱚᱸᱠᱚ ᱪᱟᱞᱟᱣ ᱫᱟᱲᱮᱭᱟᱜᱼᱟ, +3 ᱯᱟᱥ ᱜᱤᱫᱽᱨᱟᱹ ᱠᱚᱫᱚ ᱱᱤᱛᱚᱜ ᱦᱚᱸ ᱠᱚᱱᱴᱤᱱᱤᱭᱩ ᱪᱟᱹᱞᱩ ᱟᱠᱟᱱ ᱤᱫᱤᱭᱮᱫᱟ ᱦᱟᱸᱜ, ᱪᱟᱹᱞᱩ ᱟᱠᱟᱱ ᱜᱮᱭᱟ ᱩᱱᱠᱩᱣᱟᱜ ᱫᱚ +3 ᱠᱚᱢᱯᱞᱤᱴ ᱠᱚᱫᱚ᱾ ᱡᱮ ᱚᱱᱠᱟᱱ ᱯᱤᱞᱟ ᱡᱟᱦᱟᱸᱭ ᱠᱚ ᱵᱟᱝ ᱠᱚ ᱚᱞ ᱫᱟᱲᱮᱭᱟᱜ ᱠᱟᱱᱟ, ᱵᱟᱵᱚ ᱯᱟᱲᱦᱟᱣ ᱦᱚᱪᱚ ᱫᱟᱲᱮᱭᱟᱜ ᱠᱟᱱᱟ ᱯᱚᱭᱥᱟ ᱯᱚᱛᱨᱚ ᱚᱵᱷᱟᱵᱽ ᱤᱫᱤ ᱠᱟᱛᱮ, ᱩᱱᱠᱩ ᱠᱚᱦᱚᱸ ᱛᱮᱦᱮᱧ ᱱᱚᱣᱟ ᱥᱚᱝᱥᱛᱷᱟ ᱢᱟᱫᱽᱫᱷᱚᱢ ᱛᱮ ᱵᱚᱱ ᱚᱞ ᱦᱚᱪᱚ ᱫᱟᱲᱮᱭᱟᱠᱚᱣᱟ᱾